क्या मामला है सर? बताया जाएगा, वो पीसी स्पेशली एसपी साहब का होगा तो बता दिया। तो अभी ये बॉडी किन की है सर ये? वो सूर्या हंसदा। पुलिस के हाथों में हथियार भी दिख रहे हैं, जिसे सीज किया गया है। तो जो प्राथमिक दृष्टया बात सामने आ रही है, वो यही है कि पुलिसिया मुठभेड़ में जो सूर्या हांसदा है, वो मारे गए। ᱥᱩᱨᱭᱚᱱᱟᱨᱟᱭᱚᱱ ᱦᱟᱸᱥᱫᱟ ᱫᱚᱵᱚᱱ ᱵᱟᱲᱟᱭ ᱠᱮᱫ ᱜᱮᱭᱟ᱾ ᱥᱩᱨᱭᱚᱱᱟᱨᱟᱭᱚᱱ ᱦᱟᱸᱥᱫᱟ ᱡᱟᱦᱟᱸ ᱫᱚ ᱞᱟᱞᱢᱟᱴᱤ ᱮᱨᱤᱭᱟ ᱨᱮᱱ ᱠᱟᱱᱟᱭ, ᱢᱤᱫᱴᱟᱝ ᱟᱹᱰᱤ ᱟᱭᱢᱟ ᱩᱱᱤ ᱪᱮᱛᱟᱱ ᱨᱮ 25ᱴᱤ ᱜᱟᱱ ᱠᱮᱥ ᱛᱟᱦᱮᱸ ᱞᱮᱱ ᱛᱟᱭᱟ᱾ ᱟᱨ ᱩᱱᱤ ᱪᱮᱛᱟᱱ ᱨᱮ ᱚᱱᱠᱟᱱᱟᱜ ᱢᱤᱫᱴᱟᱝ ᱟᱹᱰᱤ ᱢᱟᱨᱟᱝ ᱠᱮᱥ ᱛᱟᱦᱮᱸ ᱠᱟᱱᱟ ᱡᱮ ᱩᱱᱤ ᱚᱱᱟ ᱠᱷᱟᱹᱛᱤᱨ ᱛᱮ ᱩᱱᱤ ᱠᱚ ᱮᱱᱠᱟᱣᱩᱱᱴᱟᱨ ᱜᱚᱡ ᱠᱮᱫᱮᱭᱟ᱾ ᱩᱱᱤ ᱫᱚ ᱜᱟᱛᱮ ᱠᱚ, ᱩᱱᱤ ᱫᱚᱠᱚ ᱡᱮᱦᱮᱞ ᱞᱮᱫᱮᱭᱟ ᱨᱚᱵᱤᱵᱟᱨ ᱦᱤᱞᱳᱜ ᱟᱨ ᱚᱸᱰᱮ ᱠᱷᱚᱱ ᱠᱚ ᱤᱫᱤ ᱠᱮᱫᱮᱭᱟ᱾ ᱟᱨ 2-3 ᱫᱤᱱ ᱫᱚᱦᱚ ᱠᱟᱛᱮᱫ ᱜᱟᱛᱮ ᱠᱚ ᱩᱱᱤ ᱫᱚ ᱵᱩᱨᱩ ᱥᱮᱫ ᱠᱚ ᱤᱫᱤ ᱠᱮᱫᱮᱭᱟ ᱟᱨ ᱠᱚ ᱢᱮᱛᱟᱭ ᱠᱟᱱᱟ, "ᱟᱢ ᱴᱷᱮᱱ ᱛᱤᱱᱟᱹᱜ ᱦᱟᱛᱤᱭᱟᱨᱮᱢ ᱫᱚᱦᱚ ᱠᱟᱫᱟ, ᱵᱚᱞᱮ ᱚᱱᱟ ᱠᱚ ᱡᱚᱛᱚ ᱩᱰᱩᱠ ᱢᱮ, ᱟᱨ ᱵᱟᱢ ᱩᱰᱩᱠ ᱠᱷᱟᱡ ᱫᱚᱞᱮ ᱜᱚᱡ ᱢᱮᱭᱟ᱾" ᱜᱟᱛᱮ ᱠᱚ, ᱟᱫᱚ ᱚᱱᱟ ᱩᱱ ᱡᱚᱠᱷᱚᱡ ᱜᱮ ᱩᱱᱤ ᱫᱚ ᱪᱟᱞᱟᱣ ᱮᱱᱟ, ᱵᱩᱨᱩ ᱨᱮᱠᱚ ᱤᱫᱤ ᱠᱮᱫᱮᱭᱟ ᱟᱨ ᱵᱩᱨᱩ ᱨᱮᱠᱚ ᱥᱮᱸᱫᱽᱨᱟ ᱦᱚᱪᱚᱭᱮᱫᱮ ᱠᱟᱱᱟ᱾ ᱡᱚᱠᱷᱚᱱ ᱵᱟᱭ ᱥᱮᱸᱫᱽᱨᱟᱭᱮᱫ ᱠᱟᱱ ᱠᱷᱟᱡ ᱫᱚ ᱟᱨ ᱡᱚᱠᱷᱚᱱ ᱫᱟᱹᱲᱮᱫ ᱠᱟᱱ ᱛᱟᱦᱮᱱᱟ, ᱩᱱ ᱡᱚᱠᱷᱚᱡ ᱠᱚ ᱜᱩᱞᱤ ᱜᱚᱡ ᱠᱮᱫᱮᱭᱟ᱾ ᱚᱱᱟᱛᱮ ᱫᱚ ᱵᱟᱹᱱᱩᱭᱟ᱾ ᱟᱫᱚ ᱟᱠᱚᱨᱮᱱ ᱯᱩᱨᱟᱹ ᱟᱨᱚᱵ ᱠᱚ ᱞᱟᱜᱟᱣ ᱠᱟᱫᱟ᱾ ᱟᱨ ᱧᱮᱞ ᱫᱟᱲᱮᱭᱟᱜ ᱵᱚᱱ ᱵᱷᱤᱰᱤᱭᱳ ᱨᱮ ᱪᱮᱫ ᱠᱚ ᱢᱮᱱᱫᱟ ᱟᱡ ᱜᱚ ᱛᱟᱹᱠᱤᱱ᱾ ᱡᱚᱠᱷᱚᱱ ᱟᱡ ᱜᱚ ᱛᱟᱹᱠᱤᱱ ᱠᱤᱱ ᱦᱮᱡ ᱮᱱᱟ, ᱟᱡ ᱜᱚ ᱛᱟᱹᱠᱤᱱ ᱦᱚᱸ ᱩᱱᱠᱤᱱ ᱦᱚᱸ ᱵᱟᱠᱚ ᱧᱮᱞ ᱦᱚᱪᱚᱣᱟᱜ ᱠᱟᱱᱟ ᱞᱟᱦᱟᱨᱮ᱾ ᱟᱨ ᱛᱟᱭᱱᱚᱢ ᱛᱮ ᱩᱱᱠᱤᱱ, ᱚᱱᱟᱛᱮ ᱩᱱᱠᱤᱱ ᱠᱤᱱ ᱢᱮᱱ ᱠᱮᱫᱟ, "ᱟᱹᱞᱤᱧ ᱫᱚ ᱚᱱᱟ ᱵᱚᱰᱤ ᱫᱚ ᱵᱟᱹᱞᱤᱧ ᱦᱟᱛᱟᱣᱟ᱾" ᱟᱨ ᱪᱟᱞᱟᱣ ᱠᱟᱛᱮ ᱚᱱᱟ ᱜᱟᱹᱰᱤ ᱮᱥᱮᱫ ᱨᱮᱱᱟᱜ ᱦᱚᱸ ᱠᱩᱨᱩᱢᱩᱴᱩ ᱞᱮᱫᱟ, ᱡᱟᱦᱟᱸ ᱨᱮᱫᱚ ᱱᱩᱭᱟᱜ ᱜᱚᱡ ᱦᱚᱲᱢᱚ ᱠᱚ ᱤᱫᱤᱭᱮᱫ ᱠᱟᱱ ᱛᱟᱭ ᱛᱟᱦᱮᱱᱟ, ᱜᱳᱰᱰᱟ ᱨᱮᱱᱟᱜ ᱥᱚᱫᱚᱨ ᱦᱟᱥᱯᱟᱛᱟᱞ ᱠᱚ ᱤᱫᱤᱭᱮᱫ ᱛᱟᱦᱮᱱᱟ᱾ ᱩᱱ ᱡᱚᱠᱷᱚᱱ ᱮᱥᱮᱫ ᱨᱮᱱᱟᱜ ᱦᱚᱸ ᱠᱩᱨᱩᱢᱩᱴᱩ ᱞᱮᱫᱟ, ᱢᱮᱱᱠᱷᱟᱱ ᱚᱸᱰᱮ ᱠᱷᱚᱱ ᱱᱩᱭ ᱠᱚ ᱚᱪᱚᱜ ᱠᱮᱫᱮᱭᱟ ᱟᱨ ᱩᱱᱤᱭᱟᱜ ᱡᱟᱦᱟᱸ ᱜᱚᱡ ᱦᱚᱲᱢᱚ ᱢᱮᱱᱟᱜᱼᱟ, ᱚᱱᱟ ᱠᱚ ᱤᱫᱤ ᱠᱮᱜᱼᱟ᱾ ᱥᱟᱶ ᱥᱟᱶᱛᱮ ᱚᱸᱰᱮ ᱟᱭᱢᱟ ᱰᱷᱮᱨ ᱨᱤᱯᱳᱨᱴᱟᱨ ᱠᱚᱠᱚ ᱪᱟᱞᱟᱣ ᱠᱟᱱ ᱛᱟᱦᱮᱱᱟ, ᱩᱱᱠᱩ ᱠᱚ ᱢᱮᱛᱟ ᱠᱚ ᱠᱟᱱᱟ, ᱜᱳᱰᱰᱟ ᱨᱮᱱ ᱡᱟᱦᱟᱸ ᱯᱩᱞᱤᱥ ᱠᱚ ᱦᱩᱭᱩᱜ ᱠᱟᱱᱟ, ᱮᱥᱯᱤ ᱡᱟᱦᱟᱸᱭ ᱦᱩᱭᱩᱜ वहाँ से आया देवघर, देवघर से भोजपुर थाना पड़ता है, गांव है नावाडीह, वहाँ उसी घर है, करीबी घर, वहीं रहते हैं, वहीं मतलब परसों आया था। तो वहीं आज करीब 5 बजे लगभग मोटरसाइकिल से गया पुलिस और उसको अरेस्ट कर लिया।